ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ, ᱱᱟᱣᱟ ᱵᱞᱚᱜ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱦᱚᱞᱟ ᱯᱮᱲᱟ ᱴᱷᱮᱱ ᱞᱮ ᱪᱟᱞᱟᱣ ᱞᱮᱱᱟ, ᱯᱮᱲᱟ ᱴᱷᱮᱱ ᱠᱷᱚᱱᱟᱜ ᱞᱮ ᱨᱩᱣᱟᱹᱲ ᱜᱮ, ᱨᱩᱣᱟᱹᱲ ᱦᱮᱡ ᱟᱠᱟᱱ ᱛᱮ ᱱᱚᱜᱼᱚᱭ ᱫᱟᱠᱟ ᱞᱮ ᱪᱚᱸᱫᱟ ᱟᱠᱟᱫᱟ ᱱᱚᱣᱟ ᱫᱷᱟᱨᱮ, ᱟᱨ ᱱᱩᱠᱩ ᱢᱮᱱᱟᱜ ᱠᱚᱣᱟ, ᱱᱩᱠᱩ ᱯᱟᱹᱞᱩᱣᱟᱹᱱ᱾ ᱦᱮᱸ᱾ ᱡᱚᱦᱟᱨ ᱜᱮ ᱥᱟᱱᱟᱢ ᱠᱚ᱾ ᱪᱩᱲᱠᱟᱹ, ᱟᱢ ᱡᱚᱦᱟᱨ ᱜᱮ ᱥᱟᱱᱟᱢ ᱠᱚ᱾ ᱦᱮᱸ, ᱱᱩᱭ ᱦᱚᱸ ᱡᱚᱦᱟᱨ ᱜᱮ ᱥᱟᱱᱟᱢ ᱠᱚ᱾ ᱢᱚᱱᱟ, ᱟᱢ ᱠᱟᱹᱴᱤᱡ᱾ ᱱᱩᱭ ᱫᱚ ᱨᱟᱹᱜᱤ ᱠᱟᱱᱟᱭ, ᱫᱚᱢᱮ ᱨᱟᱹᱜᱤ ᱠᱟᱱᱟᱭ᱾ ᱡᱚᱦᱟᱨ ᱜᱮ ᱥᱟᱱᱟᱢ ᱠᱚ᱾ ᱦᱮᱸ, ᱞᱟᱹᱭ ᱢᱮ᱾ ᱵᱟᱨ ᱫᱷᱟᱣᱤᱧ ᱞᱟᱹᱭ ᱠᱮᱫᱟ᱾ ᱵᱟᱨ ᱫᱷᱟᱣ ᱞᱟᱹᱭ ᱠᱟᱫᱟᱭ, ᱞᱟᱹᱭ ᱢᱮ ᱢᱤᱫᱴᱟᱝ ᱞᱟᱭᱤᱠ ᱦᱩᱭᱩᱜᱼᱟ᱾ ᱵᱟᱨ ᱫᱷᱟᱣᱤᱧ ᱞᱟᱹᱭ ᱠᱟᱫᱟ᱾ ᱵᱟ, ᱞᱟᱭᱤᱠ ᱯᱮ, ᱱᱚᱝᱠᱟᱭ ᱢᱮ᱾ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱤᱧ ᱫᱚ ᱵᱟᱹᱧ ᱞᱟᱹᱭ ᱫᱟᱲᱮᱭᱟᱜᱼᱟ᱾ ᱵᱟᱢ ᱞᱟᱹᱭ ᱫᱟᱲᱮᱭᱟᱜᱼᱟ? ᱱᱚᱣᱟ ᱫᱷᱟᱨᱮ ᱫᱟᱠᱟ ᱟᱬᱜᱚ ᱟᱠᱟᱱᱟ᱾ ᱪᱮᱫ ᱮᱢ ᱞᱟᱹᱭ ᱠᱮᱫᱟ? ᱞᱟᱹᱭ ᱢᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱪᱮᱱᱮᱞ ᱨᱮ ᱡᱟᱦᱟᱸᱭ ᱱᱟᱣᱟ ᱯᱮ ᱦᱮᱡ ᱟᱠᱟᱱᱟ ᱩᱱᱠᱩ ᱫᱚ ᱚ, ᱚᱱᱠᱟᱧ ᱞᱟᱹᱭ ᱫᱟ᱾ ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱪᱪᱷᱟ, ᱱᱚᱣᱟ ᱫᱷᱟᱨᱮ ᱟᱞᱮ ᱞᱮ ᱫᱩᱲᱩᱵ ᱛᱷᱤᱨ ᱠᱟᱱᱟ᱾ ᱱᱤᱛᱚᱜ ᱫᱟᱠᱟ ᱩᱛᱩ ᱯᱩᱨᱟᱹ ᱛᱮ ᱪᱚᱸᱫᱟ ᱟᱠᱟᱱᱟ ᱱᱚᱣᱟ ᱫᱷᱟᱨᱮ᱾ ᱟᱨ ᱪᱩᱲᱠᱟᱹ ᱦᱟᱲᱟᱢ ᱫᱚ ᱱᱚᱰᱮ ᱡᱚᱢ ᱮᱫᱟᱭ᱾ ᱟᱨ ᱢᱩᱱᱩ ᱫᱚ ᱠᱟᱹᱴᱤᱡ ᱨᱟᱹᱜᱤ ᱠᱟᱱ ᱛᱟᱵᱚᱱᱟᱭ ᱛᱮᱦᱮᱧ ᱱᱤᱛᱚᱜ ᱫᱚ᱾ ᱫᱮᱞᱟ᱾ ᱟᱪᱪᱷᱟ, ᱟᱪᱪᱷᱟ, ᱵᱟᱝ, ᱵᱟᱝ, ᱵᱟᱭ ᱨᱟᱹᱜᱤ ᱠᱟᱱᱟᱭ᱾ ᱦᱮᱸ᱾ ᱟᱪᱪᱷᱟ, ᱱᱩᱭ ᱠᱟᱹᱴᱤᱡ ᱮ ᱨᱟᱹᱜᱤ ᱠᱟᱱᱟᱭ, ᱱᱩᱭ ᱢᱤᱫᱴᱟᱝ ᱱᱟᱣᱟ ᱵᱚᱸᱜᱟ ᱞᱮᱠᱟᱭ ᱨᱟᱹᱜᱤ ᱠᱟᱱ ᱛᱟᱵᱚᱱᱟᱭ ᱱᱩᱭ ᱫᱚ᱾ ᱟᱹᱰᱤ ᱥᱟᱺᱜᱤᱧ, ᱟᱨ ᱱᱚᱰᱮ ᱟᱢᱲᱟᱠᱩᱪᱤ ᱨᱮ ᱡᱚᱠᱷᱚᱱ ᱢᱮᱞᱟ ᱦᱩᱭᱩᱜᱼᱟ ᱥᱮ, ᱤᱫᱤ ᱢᱮᱭᱟᱞᱮ, ᱦᱮᱸ? ᱢᱮᱞᱟ ᱧᱮᱞ ᱞᱮ ᱤᱫᱤᱭᱮᱭᱟ᱾ ᱢᱮᱞᱟ ᱧᱮᱞ ᱵᱚᱱ ᱪᱟᱞᱟᱜᱼᱟ ᱛᱚ, ᱦᱮᱸ? ᱢᱮᱞᱟ ᱧᱮᱞ ᱞᱮ ᱪᱟᱞᱟᱜᱼᱟ᱾ ᱦᱮᱸ, ᱢᱮᱞᱟ ᱧᱮᱞ ᱞᱮ ᱪᱟᱞᱟᱜᱼᱟ᱾ ᱟᱨ ᱯᱷᱳᱱ ᱞᱮ ᱦᱟᱛᱟᱣᱟ᱾ ᱦᱮᱸ, ᱟᱨ ᱪᱮᱫ ᱠᱟᱱ ᱯᱷᱳᱱ ᱵᱚᱱ ᱦᱟᱛᱟᱣᱟ? ᱠᱤᱲᱤ, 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 ᱠᱤᱲᱤ᱾ ᱠᱤᱲᱤ᱾ ᱟᱪᱪᱷᱟ, ᱚᱸᱰᱮ ᱞᱟᱹᱭ ᱢᱮ, ᱚᱸᱰᱮ ᱢᱮᱞᱟ ᱧᱮᱞ᱾ ᱦᱮᱸ᱾ ᱯᱷᱳᱱ ᱦᱟᱛᱟᱣ᱾ ᱯᱷᱳᱱ ᱞᱮ ᱦᱟᱛᱟᱣᱟ ᱢᱮᱞᱟ ᱧᱮᱞ ᱪᱟᱞᱟᱣ ᱠᱟᱛᱮ, ᱢᱮᱞᱟ ᱡᱚᱠᱷᱚᱱ ᱦᱩᱭᱩᱜᱼᱟ᱾ ᱯᱩᱛᱩᱞ ᱦᱟᱛᱟᱣ᱾ ᱟᱪᱪᱷᱟ, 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 ᱟᱢ ᱦᱚᱸᱧ ᱦᱚᱵᱚᱨ ᱢᱮ, ᱟᱢ ᱦᱚᱸ᱾ ᱦᱮᱸ, ᱱᱚᱣᱟ ᱫᱷᱟᱨᱮ ᱟᱢ ᱫᱚ ᱦᱚᱵᱚᱨ᱾ ᱦᱮᱸ, ᱦᱮᱸ, ᱱᱩᱠᱤᱱ ᱵᱟᱱᱟ ᱦᱚᱲ ᱠᱤᱱ ᱦᱚᱵᱚᱨ ᱟᱠᱟᱱᱟ᱾ ᱦᱮᱸ, ᱦᱮᱸ, ᱱᱚᱸᱰᱮ ᱜᱮ ᱦᱚᱵᱚᱨ ᱟᱠᱟᱱᱟᱞᱮ᱾ ᱚᱱᱛᱮ ᱠᱚᱭᱚᱜ ᱵᱤᱱ, ᱚᱱᱛᱮ᱾ ᱟᱪᱪᱷᱟ, ᱟᱢ ᱴᱷᱮᱱ ᱜᱮ ᱦᱚᱵᱚᱨ ᱠᱚᱜ ᱢᱮ᱾ ᱦᱮᱸ, ᱟᱢ ᱴᱷᱮᱱ᱾ ᱦᱮᱸ, ᱦᱚᱵᱚᱨ ᱟᱠᱟᱱᱟᱭ᱾ ᱟᱪᱪᱷᱟ, ᱢᱟ ᱱᱚᱛᱮ ᱠᱚᱭᱚᱜ ᱵᱤᱱ, ᱱᱚᱛᱮ, ᱱᱚᱛᱮ᱾ ᱯᱮ ᱫᱷᱟᱣ ᱤᱧ ᱞᱟᱹᱭᱟ ᱠᱤ? ᱦᱮᱸ? ᱯᱮ ᱫᱷᱟᱣ ᱞᱟᱹᱭ ᱢᱮ᱾ ᱵᱟᱝ, ᱥᱟᱨᱟᱫᱤᱱ ᱠᱤ ᱟᱨ ᱡᱚᱦᱟᱨ ᱜᱮᱠᱚ ᱞᱟᱹᱭ ᱛᱮ? ᱥᱟᱨᱟᱫᱤᱱ ᱫᱚ ᱵᱟᱝ᱾ ᱞᱟᱹᱭ ᱢᱮ, ᱵᱷᱟᱜᱮ ᱜᱮ ᱢᱮᱱᱟᱜ ᱞᱮᱭᱟ, ᱱᱚᱣᱟ ᱠᱚ ᱞᱟᱹᱭ ᱢᱮ᱾ ᱫᱟᱠᱟ᱾ ᱵᱷᱟᱜᱮ ᱜᱮ ᱢᱮᱱᱟᱜ ᱞᱮᱭᱟ᱾ ᱦᱮᱸ, ᱟᱨ? ᱯᱷᱳᱱ ᱦᱟᱛᱟᱣ ᱢᱮ᱾ ᱟᱪᱪᱷᱟ, ᱯᱷᱳᱱ ᱞᱮ ᱦᱟᱛᱟᱣᱟ᱾ ᱯᱚᱭᱥᱟ ᱮᱢᱟᱹᱧ ᱢᱮ᱾ ᱟᱪᱪᱷᱟ, ᱯᱚᱭᱥᱟᱧ ᱮᱢᱟᱢᱟ᱾ 5 ᱴᱟᱠᱟ ᱫᱚ ᱵᱟᱝ, 500 ᱴᱟᱠᱟ᱾ 200 ᱴᱟᱠᱟ᱾ 5 ᱴᱟᱠᱟ ᱠᱚ ᱤᱢᱟᱹᱧᱟ᱾ ᱟᱪᱪᱷᱟ, ᱟᱨ ᱦᱮᱸ, ᱱᱩᱭ ᱫᱚ ᱪᱮᱫ ᱪᱚᱭ ᱩᱠᱩᱭᱮᱫ ᱛᱮ ᱪᱩᱨᱠᱟᱹ ᱦᱟᱲᱟᱢ᱾ ᱵᱟᱵᱟ, ᱱᱩᱭ ᱫᱚ ᱵᱟᱵᱟ ᱪᱩᱨᱠᱟᱹ ᱦᱟᱲᱟᱢ ᱠᱟᱱ ᱛᱟᱵᱚᱱᱟᱭ᱾ ᱚᱠᱚᱭ ᱟᱵᱟᱨ ᱚᱱᱟ ᱟᱵᱟᱨ ᱠᱚ ᱩᱫᱩᱜᱟ? ᱪᱮᱫ ᱪᱚ ᱫᱚᱢᱮ ᱠᱤᱱ ᱜᱮᱨ ᱮᱫᱟ᱾ ᱪᱮᱫ ᱠᱟᱱᱟ? ᱫᱮᱠᱷᱤᱧ ᱧᱮᱞᱟ᱾ ᱪᱮᱫ ᱠᱟᱱᱟ ᱫᱮᱠᱷᱮ? ᱪᱟᱴᱱᱤ᱾ ᱪᱟᱴᱱᱤ᱾ ᱚ, ᱦᱟᱱᱟ ᱤᱭᱟᱹ ᱩᱞ ᱨᱮᱭᱟᱜ ᱪᱟᱴᱱᱤ ᱠᱟᱱᱟ ᱥᱮ ᱡᱚᱡᱚ ᱨᱮᱭᱟᱜ? ᱡᱚᱡᱚ ᱨᱮᱭᱟᱜ ᱪᱟᱴᱱᱤ ᱠᱟᱱᱟ᱾ ᱡᱚᱡᱚ ᱨᱮᱭᱟᱜ᱾ ᱯᱷᱳᱱ ᱦᱟᱛᱟᱣ᱾ ᱟᱪᱪᱷᱟ, ᱵᱟᱹᱧ ᱦᱚᱵᱚᱨᱮᱭᱟ ᱱᱩᱭ ᱫᱚ᱾ ᱫᱮᱞᱟ, ᱟᱢ ᱦᱚᱸᱧ ᱦᱚᱵᱚᱨ ᱢᱮᱭᱟ, ᱟᱢ ᱦᱚᱸ ᱱᱚᱣᱟ ᱫᱷᱟᱨᱮ, ᱟᱢ ᱦᱚᱸ᱾ ᱨᱮᱯᱮᱡ ᱠᱟᱱᱟ ᱠᱤᱱ ᱦᱚᱵᱚᱨ ᱞᱟᱹᱜᱤᱫ᱾ ᱟᱪᱪᱷᱟ, ᱟᱞᱚᱢ ᱴᱷᱮᱞᱟᱭ, ᱟᱞᱚᱢ ᱴᱷᱮᱞᱟᱭᱟ, ᱱᱩᱭ ᱱᱚᱛᱮ ᱛᱟᱦᱮᱱ ᱛᱟᱵᱚᱱᱟ᱾ ᱟᱪᱪᱷᱟ, ᱟᱢ ᱫᱚ ᱱᱚᱣᱟ ᱫᱷᱟᱨᱮ ᱦᱚᱵᱚᱨ ᱠᱚᱜ ᱢᱮ, ᱱᱚᱣᱟ ᱫᱷᱟᱨᱮ, ᱦᱮᱸ᱾ ᱱᱚᱣᱟ ᱫᱷᱟᱨᱮ, ᱡᱚᱛᱚ ᱦᱚᱲ ᱦᱚᱵᱚᱨᱚᱜ ᱯᱮ, ᱢᱟ᱾ ᱦᱮᱸ, ᱦᱮᱸ᱾ ᱟᱪᱪᱷᱟ, ᱟᱪᱪᱷᱟ, ᱱᱚᱣᱟ ᱫᱷᱟᱨᱮ, ᱱᱚᱣᱟ ᱫᱷᱟᱨᱮ ᱫᱩᱲᱩᱵ ᱢᱮ᱾ ᱱᱚᱣᱟ ᱫᱷᱟᱨᱮ ᱜᱮ᱾ ᱦᱮᱸ? ᱟᱪᱪᱷᱟ, ᱛᱟᱦᱮᱸ ᱦᱚᱪᱚᱭᱮᱢ ᱛᱚ, ᱦᱚᱵᱚᱨᱚᱜᱼᱟᱭ, ᱱᱩᱭ ᱦᱚᱸ ᱦᱚᱵᱚᱨᱚᱜᱼᱟᱭ᱾ ᱟᱪᱪᱷᱟ, ᱦᱟᱱᱮ ᱯᱷᱤᱴ ᱯᱷᱤᱴᱤ ᱜᱟᱹᱰᱤ ᱪᱟᱣ ᱤᱫᱤᱭᱮᱱᱟ ᱦᱟᱱᱛᱮ᱾ ᱦᱮᱸ, ᱦᱟᱱᱛᱮ ᱠᱚᱭᱚᱜ ᱛᱟᱵᱚᱱ ᱢᱮᱥᱮ, ᱦᱟᱱᱛᱮ, ᱦᱟᱱᱛᱮ ᱥᱮᱸᱜᱮᱞ ᱤᱬᱤᱡ ᱟᱠᱟᱱ ᱛᱟᱵᱚᱱᱟ ᱦᱟᱱᱮ ᱪᱩᱞᱦᱟᱹ ᱨᱮ, ᱦᱟᱱᱛᱮ᱾ ᱡᱚᱦᱟᱨ ᱜᱮ ᱥᱟᱱᱟᱢ ᱠᱚ᱾ ᱚᱠᱚᱭ ᱞᱟᱹᱭ? ᱥᱟᱱᱟᱢ ᱠᱚ᱾ ᱦᱮᱸ, ᱯᱚᱭᱥᱟ ᱢᱮᱱᱟᱜ ᱛᱤᱧᱟ᱾ ᱯᱚᱭᱥᱟ ᱢᱮᱱᱟᱜ ᱛᱟᱭᱟ᱾ ᱯᱷᱳᱱ ᱦᱟᱛᱟᱣ ᱤᱢᱟᱹᱧᱟ᱾ ᱦᱮᱸ, ᱢᱮᱞᱟ ᱧᱮᱞᱮᱢ ᱪᱟᱞᱟᱜᱼᱟ ᱟᱨ ᱪᱩᱨᱠᱟᱹ ᱦᱚᱸᱭ ᱩᱫᱩᱜ ᱮᱫ ᱛᱟᱭᱟᱭ᱾ ᱦᱮᱸ᱾ ᱟᱨ ᱚᱲᱟᱜ ᱢᱮ᱾ ᱪᱮᱫ ᱛᱮᱦᱮᱧ ᱫᱚ ᱪᱮᱫ ᱩᱛᱩᱜ ᱠᱟᱱᱟ ᱱᱤᱛᱚᱜ? ᱠᱚᱯᱤ ᱟᱹᱞᱩ ᱵᱤᱞᱟᱹᱛᱤ᱾ ᱠᱚᱯᱤ ᱟᱹᱞᱩ ᱵᱤᱞᱟᱹᱛᱤ ᱩᱛᱩᱭ ᱫᱟᱞᱮ᱾ ᱟᱨ ᱱᱤᱛᱚᱜ ᱫᱚ ᱛᱤᱱᱟᱹᱜ ᱵᱟᱡᱟᱣ ᱠᱟᱱᱟ? 3ᱴᱟ ᱜᱟᱱ᱾ 3ᱴᱟ ᱜᱟᱱ᱾ ᱱᱚᱜᱼᱚᱭ ᱠᱷᱟᱹᱱᱤᱠ ᱠᱷᱚᱱ ᱞᱟᱦᱟ ᱨᱮ ᱦᱮᱡ ᱠᱟᱛᱮ ᱤᱧ ᱫᱚᱧ ᱛᱩᱯᱩ ᱥᱟᱯᱷᱟᱭᱮᱱ ᱛᱮ ᱟᱨ ᱱᱚᱜᱼᱚᱭ ᱵᱞᱚᱜ ᱤᱧ ᱥᱴᱟᱨᱴ ᱟᱠᱟᱫᱟ᱾ ᱱᱚᱣᱟ ᱫᱷᱟᱨᱮ ᱫᱟᱠᱟ ᱠᱚ ᱪᱚᱸᱫᱟ ᱟᱠᱟᱫᱟ᱾ ᱫᱟᱠᱟ ᱞᱮ ᱪᱚᱸᱫᱟ ᱟᱠᱟᱫᱟ᱾ ᱪᱮᱫ ᱠᱟᱱᱟ? ᱯᱷᱳᱱ? ᱦᱮᱸᱫᱮ ᱦᱮᱸᱫᱮᱭᱟᱜ ᱯᱷᱳᱱ? ᱛᱟᱦᱚᱞᱮ? ᱜᱟᱧᱡᱤ ᱞᱮᱠᱟᱱᱟᱜ ᱯᱷᱳᱱᱤᱧ ᱦᱟᱛᱟᱣ ᱟᱢᱟ᱾ ᱟᱪᱪᱷᱟ ᱪᱩᱨᱠᱟᱹ, ᱟᱢ ᱪᱮᱫ ᱞᱮ ᱦᱟᱛᱟᱣ ᱟᱢᱟ? ᱟᱢ ᱠᱟᱹᱴᱤᱡ ᱞᱟᱹᱭ ᱛᱟᱵᱚᱱ ᱢᱮ᱾ ᱱᱚᱝᱠᱟᱱᱟᱜ ᱯᱷᱳᱱ ᱦᱟᱛᱟᱣ ᱯᱮ, ᱱᱚᱝᱠᱟᱱᱟᱜ᱾ ᱱᱚᱝᱠᱟᱱᱟᱜ ᱯᱷᱳᱱ ᱞᱮ ᱦᱟᱛᱟᱣ ᱟᱢᱟ? ᱱᱚᱝᱠᱟᱱᱟᱜ ᱫᱚ ᱵᱟᱝ, ᱱᱚᱝᱠᱟᱱᱟᱜ ᱵᱟᱭ ᱠᱩᱥᱤᱭᱟᱜᱼᱟ᱾ ᱟᱪᱪᱷᱟ, ᱚᱱᱠᱟᱱᱟᱜ ᱵᱟᱢ ᱠᱩᱥᱤᱭᱟᱜᱼᱟ? ᱪᱮᱫᱠᱟᱱᱟᱜ ᱞᱮ ᱦᱟᱛᱟᱣ ᱟᱢᱟ? ᱱᱚᱰᱮ ᱞᱟᱹᱭ ᱦᱚᱴᱚ ᱠᱟᱜ ᱢᱮ᱾ ᱦᱮᱸ? ᱟᱪᱪᱷᱟ, ᱚᱱᱠᱟᱱᱟᱜ ᱞᱮ ᱦᱟᱛᱟᱣ ᱟᱢᱟ᱾ ᱟᱪᱪᱷᱟ, ᱴᱷᱤᱠ ᱜᱮᱭᱟ᱾ ᱟᱨ ᱪᱮᱫ ᱮᱢ ᱞᱟᱹᱭᱫᱟ? ᱚᱲᱮᱡ? ᱤᱧ ᱫᱚ ᱵᱟᱨᱭᱟ ᱦᱚᱯᱚᱱ ᱯᱷᱳᱱ ᱱᱚᱝᱠᱟᱱᱟᱜ ᱦᱟᱛᱟᱣ ᱢᱮ᱾ ᱟᱪᱪᱷᱟ, ᱵᱟᱨᱭᱟ ᱦᱚᱯᱚᱱ ᱦᱚᱯᱚᱱ ᱱᱚᱝᱠᱟᱱᱟᱜ ᱞᱮ ᱦᱟᱛᱟᱣ ᱟᱢᱟ᱾ ᱜᱳᱞᱟᱯᱟᱜ᱾ ᱜᱳᱞᱟᱯ ᱜᱳᱞᱟᱯᱟᱜ ᱱᱚᱝᱠᱟᱱᱟᱜ ᱞᱮ ᱦᱟᱛᱟᱣ ᱟᱢᱟ, ᱦᱮᱸ᱾ ᱟᱨ ᱱᱚᱣᱟ ᱫᱷᱟᱨᱮ ᱩᱛᱩ ᱪᱚᱸᱫᱟ ᱟᱠᱟᱱᱟ, ᱫᱟᱠᱟ ᱫᱚ ᱟᱬᱜᱚ ᱟᱠᱟᱱᱟ, ᱫᱟᱠᱟ ᱫᱚᱞᱮ ᱟᱬᱜᱚ ᱟᱠᱟᱫᱟ᱾ ᱟᱨ ᱱᱚᱰᱮ ᱵᱟᱨᱭᱟ ᱡᱷᱟᱢᱮᱞᱟ ᱠᱤᱱ ᱡᱷᱟᱢᱮᱞᱟ ᱪᱟᱵᱟ ᱟᱠᱟᱫᱟ᱾ ᱩᱱᱤ ᱢᱤᱫᱴᱟᱝ ᱨᱟᱜ ᱮᱫ ᱛᱟᱦᱮᱸᱫ, ᱱᱤᱛᱚᱜ ᱫᱚ ᱴᱷᱤᱠ ᱴᱷᱟᱠ ᱮ ᱛᱷᱤᱨ ᱟᱠᱟᱱᱟᱭ᱾ ᱦᱮᱸ᱾ ᱵᱟᱵᱟ ᱜᱳ᱾ ᱪᱮᱫ? ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱦᱮᱸ, ᱞᱟᱹᱭ ᱢᱮ, ᱞᱟᱹᱭ ᱢᱮ, ᱥᱟᱵᱥᱠᱨᱟᱭᱤᱵ ᱯᱮ᱾ ᱥᱟᱵᱥᱠᱨᱟᱭᱤᱵ ᱯᱮ᱾ ᱩᱯᱷ, ᱴᱷᱩᱠ ᱠᱮᱫᱮᱭᱟᱢ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱨᱟᱹᱜᱤ ᱜᱮᱭᱟ᱾ ᱫᱮᱧ ᱚᱝ ᱛᱟᱢᱟ, ᱫᱮ, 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 ᱫᱮᱧ ᱚᱝ ᱛᱟᱢᱟ᱾ ᱫᱮ, ᱫᱮ, ᱫᱮᱧ ᱚᱝ ᱛᱟᱢᱟ᱾ ᱟᱢ ᱦᱚᱸ ᱴᱷᱩᱠ ᱠᱟᱜ ᱢᱮ᱾ ᱚᱝ ᱠᱟᱜ ᱛᱟᱢᱟᱹᱧ, ᱚᱝ ᱠᱟᱜ ᱛᱟᱢᱟᱹᱧ, ᱦᱮᱸ? ᱟᱪᱪᱷᱟ᱾ ᱫᱮᱧ ᱠᱟᱹᱴᱤᱡ ᱤᱧ ᱡᱚᱢ ᱛᱟᱢᱟ, ᱪᱮᱫ ᱠᱟᱱᱟ? ᱦᱮᱸ᱾ ᱤᱧ ᱫᱚ ᱵᱟᱹᱧ ᱡᱚᱢᱟ᱾ ᱫᱷᱩᱣᱟᱹᱜ ᱠᱟᱱᱟ, ᱫᱷᱩᱣᱟᱹᱜ ᱠᱟᱱᱟ, ᱢᱮᱱ ᱱᱚᱛᱮ᱾ ᱢᱮᱱ, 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 ᱱᱚᱰᱮ ᱫᱷᱩᱣᱟᱹᱜ ᱠᱟᱱᱟ᱾ ᱱᱚᱰᱮ ᱫᱷᱩᱣᱟᱹᱜ ᱠᱟᱱᱟ, ᱫᱷᱩᱣᱟᱹᱜ ᱠᱟᱱᱟ, ᱱᱚᱣᱟ ᱫᱷᱟᱨᱮ ᱥᱮᱸᱜᱮᱞ ᱡᱩᱞᱩᱜ ᱠᱟᱱᱟ, ᱫᱷᱩᱣᱟᱹᱜ ᱠᱟᱱᱟ᱾ ᱩᱛᱩ ᱤᱥᱤᱱ ᱞᱮᱠᱷᱟᱱ ᱫᱟᱠᱟ ᱡᱚᱢ ᱦᱩᱭᱩᱜᱼᱟ᱾ ᱟᱨ ᱢᱮᱨᱚᱢ ᱠᱚᱫᱚ ᱦᱟᱱᱛᱮ ᱨᱮᱠᱚ, ᱮᱭ ᱵᱟᱵᱟ, ᱮᱭ ᱵᱟᱵᱟ᱾ ᱱᱚᱝᱠᱟ ᱫᱚ ᱵᱟᱝ ᱛᱟᱦᱮᱱᱟ᱾ ᱱᱚᱜᱼᱚᱭ ᱛᱚ ᱤᱧ ᱥᱟᱵ ᱠᱟᱹᱫᱟᱹᱧ, ᱤᱧ ᱥᱟᱵ ᱠᱟᱹᱫᱟᱹᱧ᱾ ᱱᱚᱜᱼᱚᱭ ᱛᱚ, ᱱᱚᱜᱼᱚᱭ ᱧᱮᱧᱟᱢᱚᱜ ᱠᱟᱱᱟ, ᱱᱚᱜᱼᱚᱭ ᱛᱚ ᱧᱮᱧᱟᱢᱚᱜ ᱠᱟᱱᱟ᱾ ᱦᱮᱸ, ᱦᱮᱸ᱾ ᱦᱮᱸ, ᱟᱨ? ᱟᱨ? ᱥᱤᱛᱩᱝ, ᱥᱤᱛᱩᱝ ᱢᱮᱫ ᱨᱮ᱾ ᱱᱚᱜᱼᱚ ᱱᱚᱝᱠᱟ ᱛᱚ ᱯᱚᱨᱤᱥᱠᱟᱨ᱾ ᱦᱮᱸ, ᱟᱨ? ᱢᱮᱱᱛᱮ ᱵᱚᱞᱮ᱾ ᱟᱪᱪᱷᱟ, ᱟᱨ ᱱᱟᱛᱮ ᱦᱤᱡᱩᱜ ᱵᱤᱱ, ᱱᱟᱛᱮ᱾ ᱪᱩᱨᱠᱟᱹ ᱦᱟᱲᱟᱢ, ᱱᱟᱛᱮ, ᱱᱟᱛᱮ᱾ ᱚᱱᱛᱮ ᱫᱚ ᱫᱷᱩᱣᱟᱹ ᱠᱟᱱᱟ, ᱱᱟᱜᱼᱟᱭ ᱱᱟᱛᱮ ᱨᱮ, ᱱᱟᱜᱼᱟᱭ ᱱᱟᱛᱮ ᱨᱮ᱾ ᱚᱱᱛᱮ ᱨᱮᱫᱚ ᱠᱚ ᱥᱮᱸᱜᱮᱞ ᱡᱩᱞᱩᱜ ᱠᱟᱱᱟ᱾ ᱱᱚᱰᱮ ᱦᱤᱡᱩᱜ ᱢᱮ, ᱪᱮᱫ ᱠᱚᱢ ᱤᱥᱤᱱ ᱮᱫᱟ? ᱟᱪᱪᱷᱟ, ᱟᱪᱪᱷᱟ, ᱟᱢ ᱫᱚ ᱱᱚᱣᱟ ᱫᱷᱟᱨᱮ ᱦᱤᱡᱩᱜ ᱢᱮ᱾ ᱱᱩᱠᱤᱱ ᱦᱚᱵᱚ ᱞᱟᱹᱜᱤᱫ ᱠᱤᱱ ᱨᱮᱯᱮᱡ ᱠᱟᱱᱟ᱾ ᱟᱢ ᱱᱚᱣᱟ ᱫᱷᱟᱨᱮ ᱫᱩᱲᱩᱵ ᱢᱮ, ᱱᱚᱣᱟ ᱫᱷᱟᱨᱮ, ᱦᱮᱸ᱾ ᱟᱪᱪᱷᱟ, ᱟᱪᱪᱷᱟ, ᱟᱢ ᱱᱚᱣᱟ ᱫᱷᱟᱨᱮ, ᱟᱡ ᱱᱚᱣᱟ ᱫᱷᱟᱨᱮ᱾ ᱦᱮᱸ? ᱟᱪᱪᱷᱟ, ᱟᱪᱪᱷᱟ, ᱪᱩᱨᱠᱟᱹ, ᱱᱚᱰᱮ ᱚᱛ ᱨᱮ ᱫᱩᱲᱩᱵ ᱢᱮ ᱥᱮᱭᱟ᱾ ᱚᱛ ᱨᱮ ᱫᱩᱲᱩᱵ ᱢᱮ᱾ ᱟᱪᱪᱷᱟ, ᱢᱟ ᱜᱟᱸᱰᱳ ᱨᱮ ᱫᱩᱲᱩᱵ ᱢᱮ, ᱢᱟ᱾ ᱢᱟ᱾ ᱟᱪᱪᱷᱟ, ᱵᱟᱹᱧ ᱮᱢᱟᱭ ᱠᱟᱱᱟ ᱜᱟᱸᱰᱳ ᱨᱮ, ᱪᱮᱫ ᱦᱚᱸ ᱵᱟᱹᱧ ᱮᱢᱟᱭ ᱠᱟᱱᱟ, ᱢᱟ᱾ ᱟᱢ ᱱᱚᱰᱮ ᱫᱩᱲᱩᱵ ᱢᱮ᱾ ᱦᱮᱸ, ᱦᱮᱸ᱾ ᱟᱪᱪᱷᱟ, ᱩᱱᱤ ᱫᱚ ᱵᱷᱟᱭ ᱠᱟᱱ ᱫᱚᱭ᱾ ᱵᱷᱟᱭ ᱠᱟᱱᱟᱭ᱾ ᱫᱟᱠᱟ ᱤᱥᱤᱱ ᱯᱮ ᱟᱯᱮ, ᱫᱟᱞ ᱞᱮ ᱯᱮ ᱟᱯᱮ᱾ ᱟᱪᱪᱷᱟ, ᱴᱷᱤᱠ ᱜᱮᱭᱟ᱾ ᱪᱷᱩᱴᱤ ᱢᱟ᱾